ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ᱾ ᱚᱱᱟ ᱯᱚᱛᱚᱵ ᱨᱮᱱᱟᱜ ᱯᱩᱭᱞᱩ ᱥᱮᱨᱮᱧ, ᱚᱱᱟ ᱫᱚ ᱦᱩᱭᱩᱜ ᱠᱟᱱᱟ ᱪᱟᱸᱫᱚ ᱵᱚᱸᱜᱟ ᱱᱮᱦᱚᱨ ᱡᱚᱝ ᱥᱮᱨᱮᱧ᱾ ᱟᱫᱚ ᱟᱯᱮ ᱥᱟᱱᱟᱢ ᱠᱚᱴᱷᱮᱱ ᱱᱤᱱᱟᱹᱜ ᱤᱠᱟᱹᱞᱤᱧ ᱠᱷᱚᱡᱚᱜ ᱠᱟᱱᱟ, ᱚᱱᱟ ᱫᱚ ᱡᱮᱦᱮᱛᱩ ᱱᱟᱦᱟᱜ ᱨᱟᱦᱟ ᱞᱮᱠᱟ ᱛᱮᱫᱚ ᱵᱟᱝᱞᱤᱧ ᱟᱸᱡᱚᱢ ᱦᱚᱪᱚ ᱫᱟᱲᱮᱭᱟᱯᱮ ᱠᱟᱱᱟ, ᱟᱫᱚ ᱜᱟᱞᱢᱟᱨᱟᱣ ᱞᱮᱠᱟ ᱛᱮᱜᱮ ᱱᱟᱦᱟᱜ ᱚᱱᱟ ᱫᱚᱞᱤᱧ ᱵᱟᱰᱟᱭ ᱦᱚᱪᱚᱭᱮᱫ ᱯᱮᱭᱟ᱾ ᱟᱫᱚ ᱱᱚᱜᱼᱚᱭ ᱱᱤᱛᱚᱜ ᱫᱚᱵᱚᱱ ᱮᱦᱚᱵᱮᱫ ᱠᱟᱱᱟ ᱪᱟᱸᱫᱚ ᱵᱚᱸᱜᱟ ᱱᱮᱦᱚᱨ ᱡᱚᱝ ᱥᱮᱨᱮᱧ᱾ ᱦᱟᱦᱟᱲᱟ ᱜᱮ ᱡᱮᱜᱮᱛ ᱛᱚᱞᱟ, ᱦᱟᱦᱟᱲᱟ ᱜᱮ ᱡᱤᱣᱤ ᱛᱚᱞᱟ, ᱱᱟᱢ ᱫᱚ ᱪᱟᱸᱫᱚ ᱱᱚᱝᱠᱟᱢ ᱫᱟᱲᱮ᱾ ᱪᱮᱠᱟ ᱛᱮᱪᱚᱧ ᱩᱨᱩᱢ ᱠᱮᱢᱟ, ᱪᱮᱠᱟ ᱛᱮᱫᱚ ᱡᱤᱣᱤᱧ ᱢᱟᱨᱥᱟᱞ, ᱱᱮᱦᱚᱨ ᱪᱟᱸᱫᱚ ᱫᱟᱲᱮ ᱱᱤᱢᱟᱹᱧ ᱢᱮ᱾ ᱡᱤᱣᱤ ᱱᱟᱞᱚ ᱱᱮᱴᱟᱜᱚᱜ ᱢᱟ, ᱡᱤᱣᱤ ᱱᱟᱞᱚ ᱱᱟᱸᱫᱟᱜᱚᱜ ᱢᱟ, ᱱᱟᱢ ᱫᱚ ᱪᱟᱸᱫᱚ ᱦᱚᱨᱮᱢ ᱩᱫᱩᱜᱟ᱾ ᱛᱚᱠᱟ ᱢᱚᱱᱮᱛᱮ ᱦᱚᱨ ᱫᱚ ᱴᱷᱤᱠᱟᱹ, ᱛᱚᱠᱟ ᱢᱚᱱᱮᱛᱮ ᱱᱟᱫᱟᱜ ᱥᱟᱦᱟ, ᱱᱮᱦᱚᱨ ᱪᱟᱸᱫᱚ ᱢᱚᱱ ᱫᱚ ᱱᱤᱢᱟᱹᱧ ᱢᱮ᱾ ᱵᱟᱹᱲᱤᱡ ᱠᱚᱫᱚᱢ ᱥᱟᱦᱟ ᱠᱟᱠᱚ, ᱵᱩᱜᱤ ᱠᱚᱫᱚᱢ ᱛᱟᱞᱟ ᱠᱟᱠᱚ, ᱱᱟᱢ ᱫᱚ ᱪᱟᱸᱫᱚ ᱱᱚᱝᱠᱟᱢ ᱱᱟᱯᱟᱭᱟ᱾ ᱵᱟᱹᱲᱤᱡᱟᱜ ᱫᱩᱧ ᱥᱟᱦᱟ ᱠᱟᱜ ᱢᱟ, ᱵᱩᱜᱤᱭᱟᱜ ᱜᱤᱧ ᱛᱟᱞᱟ ᱠᱟᱜ ᱢᱟ, ᱱᱮᱦᱚᱨ ᱪᱟᱸᱫᱚ ᱫᱟᱲᱮ ᱱᱤᱢᱟᱹᱧ ᱢᱮ᱾ ᱡᱚᱛᱚ ᱯᱟᱲᱟ ᱱᱟᱢ ᱫᱚ ᱢᱮᱱᱟᱢ, ᱡᱚᱛᱚ ᱠᱚᱜᱮ ᱱᱟᱢ ᱫᱚᱢ ᱧᱮᱧᱮᱞ, ᱱᱟᱢ ᱫᱚ ᱪᱟᱸᱫᱚ ᱡᱚᱛᱚᱢ ᱵᱟᱰᱟᱭᱟ᱾ ᱢᱮᱱᱟᱢ ᱜᱮᱭᱟ ᱵᱟᱹᱲᱤᱧ ᱢᱮᱱ ᱢᱟ, ᱧᱮᱧᱮᱞ ᱠᱟᱱᱮᱢ ᱵᱟᱹᱲᱤᱧ ᱨᱚᱲ ᱢᱟ, ᱱᱮᱦᱚᱨ ᱪᱟᱸᱫᱚ ᱱᱩᱭᱦᱟᱹᱨ ᱱᱤᱢᱟᱹᱧ ᱢᱮ᱾ ᱟᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱥᱮᱨᱮᱧ ᱫᱚ ᱱᱚᱜᱼᱚ ᱱᱚᱝᱠᱟᱭ ᱜᱟᱜ ᱜᱟᱵᱟᱱ ᱠᱟᱜ ᱵᱚᱱᱟ᱾ ᱢᱮᱱᱠᱷᱟᱱ ᱟᱵᱚ ᱱᱚᱣᱟ ᱥᱮᱨᱮᱧ ᱛᱟᱞᱟᱛᱮ ᱩᱱᱤ ᱜᱩᱨᱩ ᱜᱚᱢᱠᱮ ᱟᱵᱚ ᱴᱷᱮᱱ ᱪᱮᱫ ᱠᱟᱛᱷᱟ ᱞᱟᱹᱞᱟᱹᱭ ᱥᱟᱱᱟᱭᱮ ᱠᱟᱱᱟ ᱥᱮ ᱟᱵᱚ ᱪᱮᱫ ᱮ ᱪᱮᱫ ᱟᱵᱚᱱ ᱠᱟᱱᱟ, ᱚᱱᱟᱜᱮ ᱜᱟᱞᱢᱟᱨᱟᱣ ᱞᱮᱠᱟᱛᱤᱧ ᱞᱟᱹᱭ ᱟᱵᱚᱱ ᱠᱟᱱᱟ᱾ ᱟᱵᱚ ᱫᱚ ᱡᱮᱦᱮᱛᱩ ᱢᱟᱹᱱᱢᱤ ᱠᱟᱱᱟ ᱵᱚᱱ, ᱢᱟᱹᱱᱢᱤ ᱡᱤᱣᱤ ᱢᱟᱱᱮ ᱡᱤᱣᱤ ᱦᱚᱲᱢᱚ ᱥᱩᱠ ᱟᱨ ᱱᱤᱨᱟᱹᱭ ᱛᱮ ᱛᱟᱦᱮᱱ ᱢᱟ, ᱚᱱᱟ ᱞᱟᱹᱜᱤᱫ ᱛᱮ ᱟᱵᱚ ᱪᱟᱸᱫᱚ ᱴᱷᱮᱱ ᱱᱮᱦᱚᱨ ᱦᱩᱭᱩᱜ ᱛᱟᱵᱚᱱᱟ᱾ ᱪᱮᱫᱟᱜ ᱥᱮ ᱪᱟᱸᱫᱚ ᱵᱚᱸᱜᱟ ᱫᱚ ᱟᱵᱚᱭᱤᱡ ᱡᱚᱛᱚ ᱠᱷᱚᱱ ᱢᱟᱨᱟᱝᱟᱭ᱾ ᱪᱟᱸᱫᱚ ᱵᱚᱸᱜᱟ ᱴᱷᱮᱱ ᱫᱚ ᱢᱟᱨᱥᱟᱞ ᱛᱟᱨᱟᱥ ᱢᱮᱱᱟᱜᱼᱟ᱾ ᱚᱱᱟ ᱢᱟᱨᱥᱟᱞ ᱛᱟᱨᱟᱥ ᱫᱟᱨᱟᱭ ᱛᱮ ᱟᱵᱚ ᱡᱟᱦᱟᱸ ᱛᱤᱱᱟᱹᱜ ᱧᱩᱛᱟᱹᱛ ᱠᱟᱲᱟᱝ ᱨᱮᱵᱚᱱ ᱛᱟᱦᱮᱱ ᱨᱮᱦᱚᱸ, ᱚᱱᱟ ᱵᱚᱱ ᱧᱮᱞ ᱧᱟᱢᱟ᱾ ᱚᱱᱟ ᱞᱟᱹᱜᱤᱫ ᱜᱮ ᱱᱮᱦᱚᱨᱚᱜ ᱫᱚᱭ ᱞᱟᱹᱭ ᱠᱟᱜ ᱵᱚᱱᱟ᱾ ᱟᱵᱚᱣᱟᱜ ᱦᱚᱲᱢᱚ ᱨᱮ ᱡᱟᱦᱟᱸ ᱡᱤᱣᱤ ᱢᱮᱱᱟᱜᱼᱟ, ᱚᱱᱟ ᱟᱞᱚ ᱱᱮᱴᱟᱜᱚᱜ ᱢᱟ, ᱟᱞᱚ ᱱᱟᱸᱫᱟᱜᱚᱜ ᱢᱟ᱾ ᱦᱚᱲᱢᱚ ᱨᱮᱱᱟᱜ ᱡᱤᱣᱤ ᱱᱮᱴᱟᱜ ᱞᱮᱱᱠᱷᱟᱱ, ᱱᱟᱸᱫᱟᱜ ᱞᱮᱱᱠᱷᱟᱱ, ᱟᱵᱚᱣᱟᱜ ᱡᱤᱣᱤ ᱦᱚᱲᱢᱚ ᱥᱩᱠ ᱟᱨ ᱱᱤᱨᱟᱹᱭ ᱛᱮ ᱵᱟᱝ ᱛᱟᱦᱮᱱᱟ᱾ ᱟᱫᱚ ᱚᱠᱟ ᱦᱚᱨ ᱰᱟᱦᱟᱨ ᱛᱮ ᱟᱵᱚ ᱵᱚᱱ ᱛᱟᱲᱟᱢ ᱞᱮᱠᱷᱟᱱ ᱢᱟᱨᱥᱟᱞ ᱵᱚᱱ ᱧᱟᱢᱟ, ᱚᱱᱟ ᱦᱚᱨ ᱰᱟᱦᱟᱨ ᱫᱚ ᱟᱵᱚ ᱪᱟᱸᱫᱚ ᱵᱚᱸᱜᱟ ᱜᱮ ᱩᱫᱩᱜ ᱫᱟᱲᱮᱭᱟᱵᱚᱱᱟᱭ᱾ ᱡᱚᱛᱚ ᱯᱟᱲᱟ ᱜᱮ ᱪᱟᱸᱫᱚ ᱫᱚ ᱢᱮᱱᱟᱭᱟ, ᱜᱚᱴᱟ ᱜᱮ ᱪᱟᱸᱫᱚ ᱫᱚᱭ ᱧᱮᱧᱮᱞ ᱠᱟᱱᱟ᱾ ᱪᱟᱸᱫᱚ ᱫᱚ ᱡᱚᱛᱚᱣᱟᱜ ᱜᱮ ᱵᱟᱰᱟᱭᱟᱭ᱾ ᱢᱮᱱᱟᱭ ᱜᱮᱭᱟ ᱵᱟᱲᱮ ᱵᱚᱱ ᱢᱮᱱ ᱢᱟ, ᱧᱮᱧᱮᱞ ᱠᱟᱱ ᱜᱮᱭᱟᱭ ᱵᱟᱲᱮ ᱵᱚᱱ ᱢᱮᱱ ᱢᱟ᱾ ᱮᱱ ᱮᱱᱟ ᱜᱮ ᱱᱟᱭᱛᱮ ᱟᱨ ᱱᱟᱯᱟᱭ ᱛᱮᱫᱚ ᱵᱚᱱ ᱛᱟᱦᱮᱸ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱟᱨᱚ ᱱᱟᱦᱟᱜ ᱛᱟᱭᱚᱢ ᱫᱟᱨᱟᱢ ᱨᱮ ᱟᱨᱦᱚᱸ ᱥᱮᱨᱮᱧ ᱠᱚ ᱢᱮᱱᱟᱜ ᱜᱮᱭᱟ, ᱚᱱᱟ ᱱᱟᱦᱟᱜ ᱵᱚᱱ ᱜᱟᱞᱚᱪᱟ᱾ ᱥᱟᱱᱟᱢ ᱠᱚ ᱢᱟ ᱮᱱᱠᱷᱟᱱ ᱡᱚᱦᱟᱨ᱾